ᱛᱮᱦᱮᱧ ᱟᱵᱚ ᱯᱟᱲᱦᱟᱣ ᱟᱵᱚ ᱚᱱᱚᱬᱦᱮ ᱟᱢ ᱟᱨ ᱤᱧ᱾ ᱟᱢ ᱟᱨ ᱤᱧ᱾ ᱚᱱᱟ ᱨᱤᱱᱤᱡ ᱚᱱᱚᱬᱦᱤᱭᱟᱹ ᱦᱩᱭᱩᱜ ᱠᱟᱱᱟᱭ ᱥᱟᱨᱚᱫᱟ ᱯᱨᱚᱥᱟᱫᱽ ᱠᱤᱥᱠᱩ᱾ ᱟᱹᱠᱤᱱᱟᱜ ᱡᱟᱱᱟᱢ ᱦᱚᱱᱚᱛ ᱫᱚ ᱦᱩᱭᱩᱜ ᱠᱟᱱᱟ ᱯᱩᱨᱩᱞᱤᱭᱟᱹ᱾ ᱯᱩᱨᱩᱞᱤᱭᱟᱹ᱾ ᱟᱨ ᱟᱹᱛᱩ ᱫᱚ ᱦᱩᱭᱩᱜ ᱠᱟᱱᱟ ᱫᱟᱨᱤᱠᱟ ᱰᱚᱵᱟ᱾ ᱟᱹᱠᱤᱱᱤᱡ ᱵᱟᱵᱟ ᱫᱚ ᱦᱩᱭᱩᱜ ᱠᱟᱱ ᱛᱟᱹᱠᱤᱱᱟᱭ ᱪᱚᱨᱚᱱ ᱠᱤᱥᱠᱩ ᱟᱨ ᱟᱭᱳ ᱫᱚ ᱦᱩᱭᱩᱜ ᱠᱟᱱᱟᱭ ᱫᱷᱚᱱᱟᱢᱚᱬᱤ ᱢᱚᱬᱤ᱾ ᱟᱭᱳ ᱫᱚ ᱦᱩᱭᱩᱜ ᱠᱟᱱᱟᱭ ᱫᱷᱚᱱᱟᱢᱚᱬᱤ᱾ ᱟᱹᱠᱤᱱᱟᱜ ᱡᱟᱱᱟᱢ ᱥᱟᱞ ᱫᱚ ᱦᱩᱭᱩᱜ ᱠᱟᱱᱟ 2/2/1929, 2/2/1929᱾ ᱟᱹᱠᱤᱱᱟᱜ ᱠᱟᱹᱢᱤ ᱫᱚ ᱛᱟᱦᱮᱸ ᱠᱟᱱ ᱛᱟᱹᱠᱤᱱᱟ ᱢᱟᱪᱮᱛ᱾ ᱢᱟᱪᱮᱛ ᱠᱤᱱ ᱠᱟᱹᱢᱤ ᱛᱟᱦᱮᱸᱫ, ᱪᱟᱹᱠᱨᱤ ᱛᱟᱦᱮᱸᱫ ᱠᱤᱱ᱾ ᱟᱹᱠᱤᱱᱟᱜ ᱯᱩᱛᱷᱤ ᱠᱚᱫᱚ ᱦᱩᱭᱩᱜ ᱠᱟᱱᱟ ᱵᱷᱩᱨᱠᱟᱹ ᱤᱯᱤᱞ᱾ ᱟᱹᱠᱤᱱᱟᱜ ᱯᱩᱛᱷᱤ ᱢᱤᱫᱴᱟᱝ ᱦᱩᱭᱩᱜ ᱠᱟᱱᱟ ᱵᱷᱩᱨᱠᱟᱹ ᱤᱯᱤᱞ᱾ ᱱᱚᱣᱟ ᱫᱚ ᱦᱩᱭᱩᱜ ᱠᱟᱱᱟ 1953 ᱥᱟᱞᱮ ᱨᱮᱠᱤᱱ ᱪᱷᱟᱯᱟ ᱞᱮᱫᱼᱟ᱾ ᱚᱱᱟ ᱫᱚ ᱚᱱᱚᱬᱦᱮ ᱯᱩᱛᱷᱤ ᱠᱟᱱᱟ, ᱚᱱᱚᱬᱦᱮ᱾ ᱟᱨ ᱠᱩᱦᱰᱟᱹ, ᱠᱩᱦᱰᱟᱹ ᱢᱤᱫᱴᱟᱝ, ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱚᱱᱟ ᱫᱚᱠᱤᱱ ᱩᱪᱷᱟᱹᱱ ᱞᱮᱫᱼᱟ 1960 ᱥᱟᱞ ᱨᱮ᱾ ᱟᱨ ᱢᱤᱫᱴᱟᱝ ᱦᱩᱭᱩᱜ ᱠᱟᱱ ᱛᱟᱹᱠᱤᱱᱟ ᱜᱟᱢ ᱜᱚᱱᱰᱟᱨ᱾ ᱱᱚᱣᱟ ᱦᱚᱸ ᱚᱱᱚᱬᱦᱮ ᱯᱩᱛᱷᱤ ᱠᱟᱱᱟ, ᱜᱟᱢ ᱜᱚᱱᱰᱟᱨ᱾ ᱚᱱᱟ ᱫᱚᱠᱤᱱ ᱩᱪᱷᱟᱹᱱ ᱞᱮᱫᱼᱟ 1967 ᱨᱮ, 1967 ᱨᱮ᱾ ᱟᱨ ᱢᱤᱫᱴᱟᱝ ᱦᱩᱭᱩᱜ ᱠᱟᱱ ᱛᱟᱹᱠᱤᱱᱟ ᱥᱚᱞᱚᱝ ᱞᱚᱯᱚᱝ᱾ ᱥᱚᱞᱚᱝ ᱞᱚᱯᱚᱝ᱾ ᱥᱚᱞᱚᱝ ᱞᱚᱯᱚᱝ ᱫᱚ ᱠᱟᱹᱦᱱᱤ ᱯᱩᱛᱷᱤ ᱠᱟᱱᱟ᱾ ᱚᱱᱟ ᱫᱚᱠᱤᱱ ᱩᱪᱷᱟᱹᱱ ᱞᱟᱜᱼᱟ 1928 ᱨᱮ, 28 ᱨᱮ᱾ ᱵᱷᱟᱨᱚᱛ ᱨᱤᱱ ᱨᱟᱥᱴᱨᱚᱯᱚᱛᱤ ᱴᱷᱮᱱ ᱠᱷᱚᱱ ᱦᱚᱸ ᱟᱫᱚᱨᱥ ᱢᱟᱪᱮᱫ ᱞᱮᱠᱟᱛᱮ 1973 ᱥᱟᱞᱮ ᱨᱮ, 1973 ᱥᱟᱞᱮ ᱨᱮ ᱥᱤᱨᱯᱷᱟᱹ ᱠᱤᱱ ᱟᱛᱟᱝ ᱞᱟᱫᱼᱟ᱾ 1973 ᱥᱟᱞᱮ ᱨᱮ ᱟᱫᱚᱨᱥ ᱢᱟᱪᱮᱫ ᱞᱮᱠᱟᱛᱮ ᱨᱟᱥᱴᱨᱚᱯᱚᱛᱤ ᱴᱷᱮᱱ ᱠᱷᱚᱱ ᱥᱤᱨᱯᱷᱟᱹ ᱠᱤᱱ ᱧᱟᱢ ᱞᱮᱫᱼᱟ᱾ ᱱᱤᱛᱚᱜ ᱫᱚ ᱚᱱᱚᱬᱦᱮ ᱵᱚᱱ ᱧᱮᱞ ᱞᱮᱜᱮ᱾ ᱱᱚᱣᱟ ᱚᱱᱚᱬᱦᱮ ᱫᱚ ᱫᱩᱞᱟᱹᱲ ᱛᱮ ᱛᱚᱯᱚᱞ ᱟᱠᱟᱱᱟ᱾ ᱚᱱᱟ ᱫᱩᱞᱟᱹᱲ ᱨᱮ ᱚᱠᱟ ᱫᱟᱲᱮ ᱢᱮᱱᱟᱜᱼᱟ, ᱪᱤ ᱚᱠᱟ ᱡᱚᱛᱚ ᱞᱮᱠᱟ ᱮᱫᱽᱨᱮ, ᱟᱹᱲᱤᱥ, ᱱᱮᱢᱨᱚᱥ ᱜᱚᱫ ᱠᱟᱜᱼᱟᱭ᱾ ᱡᱟᱦᱟᱸᱭ ᱱᱚᱣᱟ ᱦᱟᱹᱴᱤᱧ ᱟᱠᱟᱫᱼᱟ, ᱩᱱᱤ ᱫᱚ ᱟᱹᱰᱤ ᱵᱷᱟᱹᱜᱤᱭᱟᱜ ᱜᱮᱭ ᱧᱟᱢ ᱨᱩᱣᱟᱹᱲ ᱟᱠᱟᱫᱼᱟ᱾ ᱟᱨ ᱵᱷᱟᱹᱜᱤ ᱦᱚᱲ ᱞᱮᱠᱟᱛᱮ ᱦᱚᱲ ᱥᱟᱢᱟᱝ ᱨᱮ ᱢᱤᱫᱴᱟᱹᱝ ᱧᱮᱱᱮᱞᱚᱢ ᱮ ᱦᱩᱭ ᱫᱟᱲᱮᱭᱟᱠᱟᱫᱼᱟ᱾ ᱚᱱᱟ ᱠᱟᱛᱷᱟ ᱜᱮ ᱟᱹᱰᱤ ᱜᱟᱹᱦᱤᱨ ᱛᱮ ᱥᱟᱨᱚᱫᱟ ᱯᱨᱚᱥᱟᱫᱽ ᱠᱤᱥᱠᱩ ᱜᱚᱢᱠᱮ ᱛᱤᱠᱤᱱ ᱟᱢ ᱟᱨ ᱤᱧ ᱚᱱᱚᱬᱦᱮ ᱨᱮᱠᱤᱱ ᱚᱞ ᱥᱚᱫᱚᱨ ᱟᱠᱟᱫᱼᱟ᱾ ᱚᱱᱟ ᱚᱱᱚᱬᱦᱮ ᱜᱮ ᱱᱤᱛ ᱵᱚᱱ ᱯᱟᱲᱦᱟᱣᱟ᱾ ᱟᱢ ᱫᱚ ᱡᱩᱫᱤᱢ ᱯᱮᱲᱟᱧ ᱢᱮᱛᱟᱢ, ᱤᱧ ᱫᱚ ᱪᱟᱜ ᱵᱟᱢ ᱢᱤᱛᱟᱹᱧᱟ? ᱤᱧ ᱫᱚ ᱡᱩᱫᱤᱧ ᱯᱮᱲᱟ ᱢᱮ ᱜᱮᱭᱟ, ᱟᱢ ᱫᱚ ᱪᱟᱜ ᱵᱟᱝ ᱟᱛᱟᱢᱟ? ᱤᱧ ᱫᱚ ᱡᱩᱫᱤᱧ ᱯᱮᱲᱟ ᱢᱮ ᱜᱮᱭᱟ, ᱟᱢ ᱫᱚ ᱪᱟᱜ ᱵᱟᱝᱟ ᱛᱟᱢᱟ? ᱤᱧ ᱫᱚ ᱡᱩᱫᱤᱧ ᱢᱮᱥᱟᱧ ᱜᱮᱭᱟ, ᱟᱢ ᱫᱚ ᱪᱟᱜ ᱵᱟᱹᱧ ᱢᱮᱥᱟᱢᱟ? ᱤᱧ ᱫᱚ ᱡᱩᱫᱤᱢ ᱢᱮᱥᱟᱧ ᱜᱮᱭᱟ, ᱟᱢ ᱫᱚ ᱪᱟᱜ ᱵᱟᱹᱧ ᱢᱮᱥᱟᱢᱟ᱾ ᱪᱮᱨᱮᱡ ᱠᱟᱛᱮ ᱡᱩᱫᱤᱢ ᱨᱚᱲᱟᱹᱧ, ᱟᱢ ᱫᱚ ᱪᱟᱜ ᱵᱟᱹᱧ ᱨᱚᱲᱟᱢᱟ᱾ ᱤᱧ ᱥᱟᱶ ᱡᱩᱫᱤᱢ ᱛᱟᱲᱟᱢ ᱜᱮᱭᱟ, ᱤᱧ ᱫᱚ ᱪᱟᱜ ᱵᱟᱹᱧ ᱛᱟᱲᱟᱢᱟ᱾ ᱵᱟᱱᱟᱢ ᱥᱚᱸᱜᱮ ᱥᱮᱨᱮᱧ ᱜᱮ ᱠᱷᱟᱱ, ᱵᱟᱱᱟᱢ ᱥᱚᱸᱜᱮᱢ ᱥᱮᱨᱮᱧ ᱜᱮ ᱠᱷᱟᱱ, ᱤᱧ ᱫᱚ ᱪᱟᱜ ᱵᱟᱹᱧ ᱨᱮᱛᱟᱭᱟ᱾ ᱟᱢᱮᱢ ᱨᱮᱸᱫᱟ ᱪᱤᱠᱟᱹᱲ ᱠᱟᱜ ᱠᱷᱟᱱ, ᱤᱧ ᱫᱚ ᱪᱟᱜ ᱜᱤᱧ ᱫᱚᱝ ᱛᱟᱭᱟ᱾ ᱥᱟᱹᱜᱟᱹᱭ ᱡᱩᱫᱤᱢ ᱥᱩᱨ ᱛᱟᱞᱟᱝᱟ, ᱤᱧ ᱫᱚ ᱪᱟᱜ ᱤᱧ ᱥᱟᱺᱜᱤᱧᱟ᱾ ᱦᱟᱯᱮ ᱦᱟᱯᱮᱢ ᱢᱤᱛᱟᱹᱧ ᱨᱮᱫᱚ ᱟᱢ ᱠᱤᱪᱷᱩ ᱵᱟᱢ ᱛᱟᱺᱜᱤᱧᱟ᱾ ᱦᱟᱯᱮ ᱦᱟᱯᱮ ᱢᱮᱛᱟᱢ ᱨᱮᱫᱚ ᱟᱢ ᱠᱤᱪᱷᱩ ᱵᱟᱢ ᱛᱟᱺᱜᱤᱧᱟ᱾ ᱤᱧ ᱫᱚ ᱡᱩᱫᱤᱢ ᱯᱟᱹᱨᱤ ᱠᱟᱹᱧᱟ, ᱤᱧ ᱫᱚ ᱡᱩᱫᱤᱢ ᱯᱟᱹᱨᱤ ᱠᱟᱹᱧᱟ, ᱟᱢ ᱫᱚ ᱪᱟᱜ ᱵᱟᱹᱧ ᱯᱟᱹᱨᱤᱭᱟᱢᱟ᱾ ᱤᱧ ᱫᱚ ᱡᱩᱫᱤᱢ ᱦᱤᱨᱤᱧ ᱜᱮᱭᱟ, ᱤᱧ ᱫᱚ ᱡᱩᱫᱤᱢ ᱦᱤᱨᱤᱧ ᱜᱮᱭᱟ, ᱟᱢ ᱫᱚ ᱪᱟᱜ ᱵᱟᱹᱧ ᱦᱤᱨᱤᱢᱮ᱾ ᱟᱢ ᱫᱚ ᱡᱩᱫᱤᱢ ᱪᱟᱞᱟᱹᱧ ᱜᱮᱭᱟ, ᱤᱧ ᱫᱚ ᱪᱟᱜ ᱵᱟᱹᱧ ᱟᱛᱟᱝᱟ᱾ ᱟᱢ ᱫᱚ ᱡᱩᱫᱤᱢ ᱠᱩᱰᱩᱝ ᱜᱮᱭᱟ, ᱤᱧ ᱫᱚ ᱪᱟᱜ ᱵᱟᱹᱧ ᱯᱷᱮᱛᱟᱝᱟ᱾ ᱟᱢ ᱫᱚ ᱡᱩᱫᱤᱢ ᱤᱧ ᱞᱟᱹᱜᱤᱫᱚᱜ, ᱟᱢ ᱫᱚ ᱡᱩᱫᱤᱢ ᱤᱧ ᱞᱟᱹᱜᱤᱫᱚᱜ, ᱤᱧ ᱠᱤᱪᱷᱩ ᱵᱟᱹᱧ ᱨᱮᱵᱮᱱᱟ᱾ ᱟᱢ ᱫᱚ ᱡᱩᱫᱤᱢ ᱮᱵᱷᱮᱱ ᱜᱮᱭᱟ, ᱤᱧ ᱫᱚ ᱠᱤᱪᱷᱩ ᱵᱟᱹᱧ ᱮᱵᱷᱮᱱᱟ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱢᱟ ᱛᱚᱵᱮ ᱱᱚᱝᱠᱟᱱ ᱵᱷᱤᱰᱤᱭᱳ ᱧᱮᱞ ᱞᱟᱹᱜᱤᱫ ᱛᱮ ᱟᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱞᱟᱹᱠᱛᱤ ᱯᱟᱲᱟᱜ ᱠᱷᱟᱱ ᱥᱟᱵᱥᱠᱨᱟᱭᱤᱵ ᱦᱚᱸ ᱠᱟᱜ ᱛᱟᱵᱚᱱ ᱯᱮ᱾